ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱚ ᱵᱟᱨ ᱦᱚᱲ ᱵᱚᱱ ᱧᱮᱞ ᱠᱤᱱᱟ ᱱᱤᱛᱚᱜ ᱟᱹᱰᱤ ᱥᱟᱺᱜᱤᱧ ᱠᱷᱚᱡ ᱠᱤᱱ ᱛᱟᱲᱟᱢ ᱛᱟᱲᱟᱢ ᱛᱮᱠᱤᱱ ᱦᱤᱡᱩᱜ ᱠᱟᱱᱟ, ᱚᱠᱟ ᱛᱮᱠᱤᱱ ᱪᱟᱞᱟᱣ ᱞᱮᱱᱟ, ᱚᱠᱟᱛᱮ ᱵᱟᱝ, ᱩᱱᱠᱤᱱ ᱠᱟᱹᱴᱤᱡ ᱵᱚᱱ ᱠᱩᱞᱤ ᱵᱩᱡᱷᱟᱹᱣ ᱠᱤᱱᱟ, ᱟᱨ ᱪᱮᱫ ᱪᱤᱠᱟᱹ ᱠᱤᱱ ᱪᱟᱞᱟᱣᱟ᱾ ᱫᱮᱞᱟ ᱛᱚᱵᱮ ᱩᱱᱠᱤᱱ ᱠᱟᱹᱴᱤᱡ ᱵᱚᱱ ᱧᱮᱞ ᱠᱤᱱᱟ᱾ ᱦᱟᱱᱠᱤᱱ ᱯᱮ ᱧᱮᱞ ᱫᱟᱲᱮᱭᱟᱠᱤᱱ ᱠᱟᱱᱟ ᱥᱟᱱᱟᱢ ᱠᱚ, ᱚᱠᱟ ᱥᱮᱱ ᱠᱷᱚᱡ ᱠᱤᱱ ᱦᱤᱡᱩᱜ ᱠᱟᱱᱟ, ᱵᱮᱜᱽ ᱠᱚᱠᱤᱱ ᱜᱚᱜ ᱠᱟᱜᱼᱟ, ᱯᱮᱲᱟ ᱦᱚᱲ ᱠᱟᱱᱟ ᱠᱤᱱ ᱥᱮ ᱱᱚᱛᱮᱱ ᱦᱚᱲ, ᱵᱟᱹᱞᱤᱧ ᱴᱷᱤᱠᱟᱹᱭᱮᱫ ᱠᱤᱱᱟ᱾ ᱦᱟᱯᱮ, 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 ᱱᱟᱥᱮᱱᱟᱜ ᱛᱤᱸᱜᱩᱱ ᱵᱤᱱ, ᱱᱟᱥᱮᱱᱟᱜ ᱛᱤᱸᱜᱩᱱ ᱵᱤᱱ᱾ ᱟᱹᱵᱤᱱ ᱫᱚ ᱵᱮᱜᱽ ᱠᱚ ᱜᱚᱜ ᱠᱟᱛᱮᱫ ᱚᱠᱟ ᱛᱮᱵᱤᱱ ᱥᱮᱱ ᱞᱮᱱᱟ? ᱚᱠᱟ ᱛᱮᱞᱤᱧ ᱥᱮᱱ ᱞᱮᱱᱟ? ᱦᱮᱸ, ᱦᱮᱸ᱾ ᱟᱹᱵᱤᱱ ᱜᱮ ᱞᱟᱹᱭ ᱵᱤᱱ᱾ ᱦᱮᱸ? ᱟᱹᱵᱤᱱ ᱜᱮ ᱞᱟᱹᱭ ᱵᱤᱱ᱾ ᱟᱹᱞᱤᱧ ᱜᱮ? ᱦᱳᱭ᱾ ᱢᱮᱱᱫᱚ ᱯᱟᱞᱮ ᱵᱤᱱ ᱧᱤᱨᱩᱜ ᱠᱟᱱ ᱛᱟᱦᱮᱸᱫ? ᱧᱤᱨ? ᱦᱳᱭ᱾ ᱵᱟᱝᱟ ᱵᱟᱵᱟ, ᱵᱟᱝᱟ᱾ ᱟᱹᱞᱤᱧ ᱫᱚ ᱚᱠᱟ ᱥᱮᱫ ᱵᱟᱹᱞᱤᱧ ᱧᱤᱨᱩᱜ ᱠᱟᱱᱟ᱾ ᱧᱤᱨ ᱫᱚ ᱵᱟᱝᱟ? ᱵᱟᱝᱟ᱾ ᱛᱚᱵᱮ ᱫᱚ? ᱱᱚᱣᱟ ᱢᱤᱫᱴᱮᱡ ᱥᱩᱴᱤᱝ ᱨᱮ ᱚᱰᱚᱠ ᱦᱩᱭ ᱞᱮᱱᱟ, ᱥᱤᱱ ᱛᱟᱦᱮᱸ ᱠᱟᱱᱟ ᱱᱚᱝᱠᱟ ᱜᱮ᱾ ᱥᱤᱱ? ᱦᱳᱭ᱾ ᱱᱚᱝᱠᱟ ᱵᱮᱜᱽ ᱥᱟᱵ ᱥᱤᱱ? ᱦᱳᱭ, ᱵᱮᱜᱽ ᱥᱟᱵ ᱥᱤᱱ, ᱱᱟᱛᱮ ᱦᱚᱵᱚᱨ ᱟᱛᱮ ᱛᱟᱲᱟᱢ᱾ ᱟᱪᱪᱷᱟ, ᱟᱪᱪᱷᱟ, ᱚᱱᱠᱟᱱ ᱥᱤᱱ? ᱦᱮᱸ᱾ ᱮ ᱵᱟᱵᱟ, ᱵᱤᱴᱤᱭᱟᱜ ᱦᱚᱸ ᱥᱤᱱ ᱛᱟᱦᱮᱸ ᱠᱟᱱᱟ? ᱦᱚᱸ, ᱵᱤᱴᱤᱭᱟᱜ ᱦᱚᱸ ᱥᱤᱱ ᱛᱟᱦᱮᱸ ᱠᱟᱱᱟ᱾ ᱟᱡᱟᱜ ᱫᱚ ᱠᱚᱭᱚᱜ ᱥᱤᱱ ᱟᱨ ᱜᱟᱞᱢᱟᱨᱟᱣ ᱥᱤᱱ᱾ ᱜᱟᱞᱢᱟᱨᱟᱣ ᱟᱨ ᱠᱚᱭᱚᱜ ᱥᱤᱱ᱾ ᱤᱱᱟᱹ ᱠᱟᱛᱮᱫ ᱵᱟᱝ? ᱟᱪᱪᱷᱟ, ᱩᱱᱤᱭᱟᱜ ᱦᱚᱸ ᱥᱤᱱ ᱢᱮᱱᱟᱜᱼᱟ ᱵᱟᱝ? ᱦᱳᱭ᱾ ᱵᱷᱟᱹᱜᱤ ᱜᱟᱱᱮᱜᱼᱟᱭ? ᱦᱮᱸ? ᱛᱚ ᱥᱟᱱᱟᱢ ᱠᱚᱵᱚᱱ ᱵᱟᱰᱟᱭ ᱠᱮᱜᱼᱟ, ᱱᱩᱠᱤᱱ ᱫᱚ ᱥᱩᱴᱤᱝ ᱨᱮᱠᱤᱱ ᱪᱟᱞᱟᱣ ᱞᱮᱱᱟ᱾ ᱦᱳᱭ, ᱦᱳᱭ᱾ ᱟᱨ ᱵᱤᱴᱤᱭᱟᱜ ᱦᱚᱸ ᱥᱤᱱ ᱛᱟᱦᱮᱸ ᱠᱟᱱᱟ᱾ ᱟᱨ ᱱᱤᱛ ᱮᱱᱟ ᱠᱤᱱ ᱨᱩᱣᱟᱹᱲ ᱠᱟᱱᱟ, ᱚᱱᱟ ᱠᱷᱟᱹᱛᱤᱨ ᱚᱲᱟᱜ ᱨᱤᱧ ᱯᱟᱱᱛᱮᱭᱮᱫ ᱠᱤᱱᱟ, ᱚᱠᱟᱭᱮᱱᱟ ᱠᱤᱱ, ᱦᱚᱲ ᱜᱮ ᱵᱟᱹᱱᱩᱜ ᱠᱤᱱᱟ᱾ ᱟᱢ ᱫᱚ ᱛᱤᱨᱮᱢ ᱦᱮᱡ ᱮᱱᱛᱮ? ᱤᱧ ᱫᱚ ᱮᱱᱟᱝ ᱨᱤᱧ ᱦᱮᱡ ᱮᱱᱟ, ᱫᱟᱠᱟ ᱯᱟᱨᱟ ᱤᱧ ᱛᱤᱧ ᱞᱩ ᱟᱱᱟ᱾ ᱫᱟᱠᱟᱧ ᱞᱩ ᱟᱱᱟ ᱤᱧ ᱛᱮ᱾ ᱤᱧ ᱢᱟ ᱪᱮᱛᱟᱧ ᱞᱩ ᱦᱚᱴᱚ ᱞᱮᱫᱼᱟ᱾ ᱵᱟᱝᱟ, ᱵᱟᱢ ᱞᱩ ᱦᱚᱴᱚ ᱠᱟᱜᱼᱟ, ᱤᱧ ᱛᱤᱧ ᱞᱩ ᱠᱮᱜᱼᱟ ᱫᱟᱠᱟ᱾ ᱩᱛᱩ ᱦᱚᱸ ᱤᱧ ᱛᱮ, ᱩᱛᱩ ᱦᱚᱸ ᱤᱧ ᱛᱮ᱾ ᱟᱫᱚ ᱵᱟᱹᱱᱩᱜ ᱞᱤᱧᱟ᱾ ᱡᱚᱛᱚ ᱠᱷᱚᱱ ᱢᱟᱨᱟᱝ ᱡᱤᱱᱤᱥ ᱢᱟ ᱵᱩᱞᱩᱝ ᱤᱧ ᱛᱤᱧ ᱮᱨ ᱠᱮᱜᱼᱟ᱾ ᱚᱱᱟ ᱢᱟᱨᱟᱝ ᱡᱤᱱᱤᱥ? ᱦᱮᱸ, ᱚᱱᱟ ᱢᱟᱨᱟᱝ ᱡᱤᱱᱤᱥ᱾ ᱵᱩᱞᱩᱝ ᱢᱟ ᱡᱚᱛᱚ ᱜᱮ ᱱᱤᱡᱮ ᱛᱮᱜᱮ ᱠᱚ ᱮᱨᱟ᱾ ᱤᱱᱟᱹ ᱯᱚᱨᱮ ᱟᱨᱚ ᱢᱟᱨᱟᱝ ᱢᱟᱨᱟᱝ ᱢᱟᱹᱨᱤᱪ ᱪᱮᱧ ᱜᱮᱨ ᱠᱮᱫ ᱫᱚ, ᱚᱱᱟ ᱢᱟ ᱤᱧ ᱱᱤᱡᱮ ᱛᱤᱧ ᱜᱮᱨ ᱠᱮᱫ᱾ ᱤᱛᱱᱟ ᱤᱛᱱᱟ ᱵᱟᱝ ᱦᱟᱲᱦᱟᱫ ᱞᱮᱱ ᱢᱮᱭᱟ? ᱱᱤᱡᱮ ᱛᱤᱧ ᱜᱮᱨ ᱠᱮᱫ ᱠᱷᱟᱹᱛᱤᱨ ᱤᱱᱟᱹᱜ ᱦᱟᱲᱦᱟᱫ ᱠᱤᱫᱤᱧᱟ, ᱟᱨ ᱟᱢᱮᱢ ᱮᱢ ᱠᱤᱧ ᱠᱷᱟᱱ ᱛᱤᱱᱟᱹᱜ ᱛᱟᱨ ᱦᱟᱲᱦᱟᱫ ᱠᱤᱧᱟ᱾ ᱵᱩᱡᱷᱟᱹᱣ ᱠᱮᱜᱼᱟᱢ ᱥᱮ? ᱟᱪᱪᱷᱟ, ᱢᱟᱥᱮ ᱢᱤᱫᱴᱟᱝ ᱠᱟᱛᱷᱟ ᱠᱩᱠᱞᱤ ᱥᱟᱱᱟᱧ ᱠᱟᱱᱟ, ᱦᱮᱸ? ᱪᱮᱫ ᱠᱟᱛᱷᱟ? ᱢᱤᱫᱴᱟᱝ ᱠᱟᱛᱷᱟ ᱠᱩᱠᱞᱤ ᱥᱟᱱᱟᱧ ᱠᱟᱱᱟ᱾ ᱟᱪᱪᱷᱟ, ᱥᱩᱴᱤᱝ ᱯᱮ ᱥᱮᱱᱚᱜ ᱠᱟᱱᱟ, ᱦᱮᱸ᱾ ᱛᱤᱱ ᱨᱮᱯᱮ ᱵᱮᱨᱮᱫ ᱠᱟᱱᱟ, ᱛᱤᱱ ᱨᱮᱯᱮ ᱪᱚᱸᱫᱟ ᱵᱟᱥᱟᱝᱮᱜᱼᱟ, ᱛᱤᱱ ᱨᱮᱯᱮ ᱩᱢᱩᱜ ᱠᱟᱱᱟ ᱥᱮ ᱵᱟᱯᱮ ᱩᱢᱩᱜ ᱠᱟᱱᱟ, ᱟᱨᱦᱚᱸ ᱛᱤᱱ ᱨᱮᱯᱮ ᱥᱩᱴᱤᱝᱮᱜᱼᱟ, ᱚᱱᱟ ᱠᱟᱛᱷᱟ ᱜᱮ ᱵᱟᱹᱧ ᱵᱩᱡᱷᱟᱹᱣ᱾ ᱦᱮᱸ? ᱟᱸᱡᱚᱢ ᱯᱮ, ᱠᱟᱛᱷᱟ ᱟᱸᱡᱚᱢ ᱯᱮ᱾ ᱪᱮᱫ ᱦᱚᱸ ᱵᱟᱠᱚ ᱞᱟᱹᱭ ᱞᱮᱜᱼᱟ᱾ ᱱᱩᱠᱩ ᱫᱚ ᱠᱟᱛᱷᱟ ᱜᱮ ᱵᱟᱠᱚ ᱟᱸᱡᱚᱢ ᱞᱮᱜᱼᱟ᱾ ᱦᱟᱯᱮᱧ ᱯᱟᱸᱡᱟ ᱤᱫᱤ ᱠᱚᱣᱟ, ᱠᱩᱞᱤ ᱦᱩᱭᱩᱜᱼᱟ, ᱵᱟᱰᱟᱭ ᱦᱩᱭᱩᱜᱼᱟ, ᱛᱤᱱ ᱨᱮᱠᱚ ᱵᱮᱨᱮᱫ ᱠᱟᱱᱟ, ᱛᱤᱱ ᱨᱮᱠᱚ ᱪᱚᱸᱫᱟᱭᱮᱜᱼᱟ, ᱛᱤᱱ ᱨᱮᱠᱚ ᱵᱟᱥᱟᱝᱮᱜᱼᱟ, ᱛᱤᱱ ᱨᱮᱠᱚ ᱥᱩᱴᱤᱝᱮᱜᱼᱟ, ᱚᱱᱟ ᱠᱟᱹᱴᱤᱡ ᱨᱩᱴᱤᱱ ᱵᱟᱰᱟᱭ ᱫᱚᱨᱠᱟᱨ᱾ ᱛᱚ ᱥᱟᱱᱟᱢ ᱠᱚ ᱱᱤᱛᱚᱜ ᱯᱷᱟᱭᱱᱟᱞᱤ ᱱᱩᱠᱤᱱ ᱴᱷᱮᱡ ᱵᱚᱱ ᱥᱮᱴᱮᱨ ᱮᱱᱟ ᱟᱨ ᱱᱤᱛᱚᱜ ᱱᱩᱠᱤᱱ ᱵᱚᱱ ᱠᱩᱞᱤ ᱠᱤᱱᱟ᱾ ᱟᱪᱪᱷᱟ, ᱢᱟ ᱞᱟᱹᱭ ᱧᱚᱜ ᱵᱤᱱ᱾ ᱦᱮᱸ? ᱟᱪᱪᱷᱟ, ᱱᱚᱜᱼᱚᱭ ᱡᱮ ᱥᱩᱴᱤᱝ ᱠᱟᱹᱢᱤᱴᱟ ᱦᱩᱭᱩᱜ ᱠᱟᱱᱟ᱾ ᱦᱳᱭ, ᱦᱩᱭᱩᱜ ᱥᱩᱴᱤᱝ ᱠᱟᱹᱢᱤᱴᱟ ᱦᱩᱭᱩᱜ ᱠᱟᱱᱟ᱾ ᱟᱪᱪᱷᱟ, ᱥᱮᱛᱟᱜ ᱠᱷᱚᱡ ᱟᱹᱭᱩᱵ ᱵᱷᱤᱛᱤᱨ ᱨᱮᱱᱟᱜ ᱨᱩᱴᱤᱱ ᱠᱟᱹᱴᱤᱡ ᱵᱤᱱ ᱞᱟᱹᱭ ᱥᱚᱫᱚᱨᱟ? ᱨᱩᱴᱤᱱ? ᱦᱳᱭ᱾ 4ᱴᱟ ᱨᱮᱞᱤᱧ ᱵᱮᱨᱮᱫ ᱠᱟᱱᱟ᱾ 4 ᱵᱟᱡᱮ, ᱦᱟᱯᱮ, ᱦᱟᱯᱮ, 4 ᱵᱟᱡᱮ᱾ ᱦᱳᱭ᱾ ᱦᱮᱸ? ᱟᱪᱪᱷᱟ, 4 ᱵᱟᱡᱮ ᱵᱮᱨᱮᱫ ᱯᱚᱨᱮ ᱪᱮᱫ ᱠᱟᱹᱢᱤ ᱦᱩᱭᱩᱜ ᱠᱟᱱᱟ? ᱵᱮᱨᱮᱫ ᱟᱛᱮ ᱫᱟᱠᱟ ᱩᱛᱩ ᱪᱚᱸᱫᱟ ᱦᱩᱭᱩᱜ ᱠᱟᱱᱟ᱾ ᱫᱟᱠᱟ ᱩᱛᱩ ᱪᱚᱸᱫᱟ ᱦᱩᱭᱩᱜ ᱠᱟᱱᱟ᱾ ᱢᱟᱲᱟᱝ ᱢᱟ ᱵᱤᱴᱤᱭᱟᱜ ᱠᱟᱹᱢᱤ ᱠᱷᱟᱛᱚᱢ ᱦᱩᱭᱩᱜ ᱠᱟᱱᱟ᱾ ᱵᱤᱴᱤᱭᱟᱜ ᱠᱟᱹᱢᱤ, ᱦᱮᱸ᱾ ᱤᱱᱟᱹ ᱛᱟᱭᱚᱢ? ᱤᱱᱟᱹ ᱛᱟᱭᱚᱢ ᱫᱟᱠᱟ ᱩᱛᱩ ᱪᱚᱸᱫᱟ ᱦᱩᱭᱩᱜ ᱠᱟᱱᱟ᱾ ᱟᱪᱪᱷᱟ, ᱫᱟᱠᱟ ᱩᱛᱩ ᱤᱥᱤᱱ ᱛᱮ ᱛᱤᱱᱟᱹᱜ ᱦᱩᱭᱩᱜ ᱠᱟᱱᱟ? 6ᱴᱟ᱾ 6 ᱵᱟᱡᱮ, ᱦᱮᱸ᱾ ᱟᱪᱪᱷᱟ, 6ᱴᱟ ᱯᱚᱨᱮ? 6ᱴᱟ ᱯᱚᱨᱮ ᱞᱩᱜᱽᱲᱤ ᱞᱟᱯᱚ ᱠᱚ ᱥᱟᱯᱷᱟ ᱵᱟᱲᱟ ᱦᱩᱭᱩᱜ ᱠᱟᱱᱟ᱾ ᱟᱪᱪᱷᱟ, ᱟᱪᱪᱷᱟ᱾ ᱛᱩᱯᱩ ᱠᱟᱹᱢᱤ ᱠᱚ ᱪᱟᱵᱟ ᱦᱩᱭᱩᱜ ᱠᱟᱱᱟ᱾ ᱦᱮᱸ, ᱦᱮᱸ᱾ ᱟᱨ 9ᱴᱟ ᱠᱷᱚᱱ ᱫᱚ ᱥᱩᱴᱤᱝ ᱥᱴᱟᱨᱴᱚᱜ ᱠᱟᱱᱟ᱾ 9ᱴᱟ ᱠᱷᱚᱱ ᱥᱩᱴᱤᱝ ᱥᱴᱟᱨᱴ? ᱟᱨ ᱡᱚᱢ ᱫᱚ? ᱡᱚᱢ ᱫᱚ ᱚᱱᱟ ᱢᱟᱲᱟᱝ ᱨᱮ᱾ ᱤᱱᱟᱹ ᱢᱟᱲᱟᱝ ᱨᱮ? ᱦᱳᱭ, ᱡᱚᱢ᱾ ᱥᱩᱴᱤᱝ ᱢᱟᱲᱟᱝ ᱨᱮ᱾ ᱛᱤᱠᱤᱱ ᱡᱚᱢ? ᱛᱤᱠᱤᱱ ᱫᱚ ᱜᱩᱴᱮ᱾ ᱟᱪᱪᱷᱟ, ᱤᱱᱟᱹ ᱯᱚᱨᱮ ᱡᱚᱢ? ᱤᱱᱟᱹ ᱯᱚᱨᱮ ᱫᱚ ᱟᱹᱭᱩᱵ᱾ ᱟᱹᱭᱩᱵ, ᱦᱮᱸ? ᱵᱟᱲᱟᱭ ᱠᱮᱫ ᱛᱟᱵᱚᱱᱟᱯᱮ, ᱛᱚ ᱢᱤᱫᱴᱟᱝ ᱡᱤᱱᱤᱥ ᱫᱚᱠᱤᱱ ᱵᱟᱹᱠᱤ ᱦᱚᱴᱚ ᱠᱟᱜᱼᱟ, ᱚᱱᱟ ᱱᱤᱛᱚᱜ ᱤᱧ ᱠᱩᱞᱤ ᱠᱤᱱᱟ᱾ ᱡᱚᱛᱚᱱᱟᱜ ᱵᱤᱱ ᱞᱟᱹᱭ ᱠᱮᱜᱼᱟ, ᱡᱚᱛᱚᱱᱟᱜ ᱴᱷᱤᱠ ᱜᱮᱭᱟ, ᱢᱮᱱᱠᱷᱟᱱ ᱩᱢ ᱯᱷᱟᱨᱪᱟ ᱠᱟᱹᱢᱤ ᱵᱟᱹᱵᱤᱱ ᱞᱟᱹᱭ ᱞᱮᱜᱼᱟ, ᱢᱮᱱ ᱫᱚ ᱟᱹᱵᱤᱱ ᱫᱚ ᱵᱟᱹᱵᱤᱱ ᱛᱩᱯᱩᱱ ᱠᱟᱱᱟ᱾ ᱯᱷᱟᱭᱱᱟᱞ ᱤᱧ ᱵᱟᱲᱟᱭ ᱠᱮᱜᱼᱟ᱾ ᱚᱱᱠᱟ ᱟᱞᱚᱢ ᱞᱟᱹᱭᱟ, ᱚᱱᱠᱟ ᱟᱞᱚᱢ ᱞᱟᱹᱭᱟ, ᱛᱚᱵᱮ ᱢᱮᱛᱟᱢ ᱠᱟᱱᱟ᱾ ᱛᱚᱵᱮ ᱛᱤᱱ ᱨᱮ ᱛᱩᱯᱩ ᱠᱟᱹᱢᱤᱴᱟ ᱦᱩᱭᱩᱜ? ᱛᱩᱯᱩ ᱠᱟᱹᱢᱤ ᱫᱚ ᱞᱚᱜᱚᱱ ᱜᱮ ᱪᱟᱵᱟᱜ ᱠᱟᱱᱟ᱾ ᱛᱤᱱ ᱨᱮ? ᱵᱷᱳᱨ ᱵᱷᱳᱨ ᱨᱮᱜᱮ᱾ ᱵᱷᱳᱨ ᱵᱷᱳᱨ ᱨᱮ? ᱦᱮᱸ? ᱟᱢ ᱢᱟ ᱜᱚᱡ ᱰᱷᱚᱱ ᱞᱮᱠᱟᱢ ᱥᱟᱱᱟᱝ᱾ ᱴᱷᱤᱠᱟᱹ ᱠᱤᱫᱤᱧᱟ ᱠᱚ ᱪᱮᱛᱮ᱾ ᱟᱨ ᱛᱤᱨᱤᱧ ᱩᱢᱩᱜ ᱠᱟᱱᱟ, ᱟᱢ ᱫᱚ ᱪᱤᱠᱟᱹᱢ ᱴᱷᱤᱠᱟᱹᱧᱟ? ᱟᱪᱪᱷᱟ, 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 ᱚᱱᱠᱟ ᱠᱟᱛᱷᱟ ᱵᱟ? ᱟᱨ ᱵᱟ ᱪᱮᱛᱟ? ᱜᱚᱡ ᱰᱷᱚᱱ ᱞᱮᱠᱟ ᱤᱧ ᱢᱟᱧ ᱥᱟᱱᱟᱝ ᱠᱚᱜ ᱠᱟᱱᱟ᱾ ᱟᱫᱚ? ᱢᱟᱱᱮ ᱧᱩᱛ ᱨᱮᱜᱮ ᱩᱢ ᱠᱟᱹᱢᱤ ᱪᱟᱵᱟ᱾ ᱦᱮᱸ? ᱤᱧ ᱵᱮᱨᱮᱫ ᱵᱟᱲᱟ ᱛᱮᱢᱟ ᱩᱢ ᱢᱟ ᱛᱤᱥ ᱦᱚᱸ ᱢᱮᱫ ᱛᱮᱜᱮ ᱵᱟᱹᱧ ᱧᱮᱞ ᱠᱟᱜ᱾ ᱪᱤᱠᱟᱹᱢ ᱧᱮᱞᱤᱧᱟ? ᱚᱱᱟ ᱜᱚᱡ ᱰᱷᱚᱱ ᱞᱮᱠᱟᱢ ᱡᱟᱹᱯᱤᱫ ᱠᱟᱜ ᱠᱟᱱ ᱫᱚ᱾ ᱦᱳᱭ, ᱚᱱᱟ ᱢᱟ ᱴᱷᱤᱠ ᱠᱟᱛᱷᱟ᱾ ᱦᱳᱭ, ᱦᱳᱭ, ᱴᱷᱤᱠ ᱠᱟᱛᱷᱟ ᱜᱮ᱾ ᱦᱳᱭ, ᱤᱧ ᱥᱮᱫ ᱫᱚ ᱟᱞᱚᱯᱮ ᱠᱩᱞᱤ ᱵᱟᱲᱟᱭᱤᱧᱟ ᱚᱱᱟ ᱠᱚ ᱠᱟᱛᱷᱟ ᱫᱚ᱾ ᱦᱮᱸ, ᱟᱪᱪᱷᱟ, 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 ᱵᱟᱹᱧ ᱠᱩᱞᱤ ᱢᱮᱭᱟ ᱵᱟ᱾ ᱦᱳᱭ᱾ ᱟᱢ ᱛᱤᱨᱮᱢ ᱩᱢᱩᱜ ᱠᱟᱱᱟ ᱞᱟᱹᱭ ᱢᱮᱥᱮ? ᱤᱧ ᱵᱟ? ᱦᱳᱭ᱾ ᱤᱧ ᱢᱟ, ᱤᱧ ᱵᱮᱨᱮᱫ ᱛᱮᱢᱟᱢ ᱧᱮᱞ ᱧᱟᱢᱤᱧ ᱠᱟᱱᱟᱧ ᱵᱮᱨᱮᱫ ᱮᱱᱟ ᱢᱮᱱᱛᱮ᱾ ᱦᱮᱸ? ᱥᱩᱴᱤᱝ ᱦᱚᱸᱢ ᱧᱮᱞ ᱧᱟᱢᱤᱧ ᱠᱟᱱᱟ᱾ ᱦᱮᱸ? ᱫᱟᱠᱟ ᱡᱚᱢ ᱦᱚᱸᱢ ᱧᱮᱞ ᱧᱟᱢᱤᱧ ᱠᱟᱱᱟ᱾ ᱡᱚᱛᱚᱣᱟᱜ ᱤᱧ ᱧᱮᱞ ᱧᱟᱢ ᱠᱟᱱ ᱫᱚ᱾ ᱢᱮᱱᱠᱷᱟᱱ ᱩᱢ ᱫᱚ ᱵᱟᱢ ᱧᱮᱞ ᱧᱟᱢᱤᱧ ᱠᱟᱱᱟ᱾ ᱢᱚᱴᱷᱮ, ᱢᱚᱴᱷᱮ ᱵᱟᱝ᱾ ᱚᱱᱮ ᱚᱱᱟ ᱡᱤᱱᱤᱥᱴᱟ ᱜᱮ, ᱚᱱᱮ ᱚᱱᱟ ᱜᱮ ᱠᱟᱹᱴᱤᱡ ᱩᱠᱩ ᱩᱠᱩ ᱛᱤᱧ ᱩᱢᱩᱜ ᱠᱟᱱᱟ, ᱵᱩᱡᱷᱟᱹᱣ᱾ ᱩᱠᱩ ᱩᱠᱩ ᱛᱮ? ᱵᱟᱛᱷᱨᱩᱢ ᱢᱟ ᱢᱮᱱᱟᱜᱼᱟ, ᱪᱤᱠᱟᱹ ᱩᱠᱩ ᱩᱠᱩ ᱛᱮᱢ ᱩᱢᱩᱜᱼᱟ? ᱤᱧ ᱵᱟᱹᱧ ᱧᱮᱞ ᱧᱟᱢ ᱢᱮᱭᱟ? ᱢᱮᱱᱫᱚ ᱡᱤᱱᱤᱥ ᱦᱩᱭᱩᱜ ᱠᱟᱱᱟ, ᱦᱮᱸ, ᱵᱟᱛᱷᱨᱩᱢ ᱨᱮ ᱱᱮᱛᱟᱨ ᱯᱟᱭᱤᱯ ᱨᱮ ᱫᱟᱜ ᱵᱟᱝ ᱦᱤᱡᱩᱜ ᱠᱟᱱᱟ, ᱦᱳᱭ ᱱᱟ? ᱚᱱᱟ ᱠᱷᱟᱹᱛᱤᱨ ᱵᱟᱛᱷᱨᱩᱢ ᱵᱟᱹᱧ ᱵᱚᱞᱚᱱ ᱠᱟᱱᱟ᱾ ᱟᱪᱪᱷᱟ, ᱴᱤᱭᱩᱵᱽᱣᱮᱞ ᱦᱮᱱᱟᱜᱼᱟ, ᱴᱤᱭᱩᱵᱽᱣᱮᱞ ᱨᱮ ᱯᱟᱨᱟ ᱪᱮᱫ ᱪᱤᱠᱟᱹᱭᱮᱱᱟ, ᱚᱱᱟ ᱠᱚ ᱪᱟᱹᱵᱤ ᱠᱟᱜᱼᱟ ᱯᱟᱨᱟ, ᱚᱱᱟ ᱰᱷᱮᱠᱚᱡ ᱵᱟᱝ ᱜᱟᱱᱚᱜ ᱠᱟᱱᱟ᱾ ᱟᱪᱪᱷᱟ, ᱪᱟᱹᱵᱤ ᱠᱟᱜᱼᱟ ᱠᱚ᱾ ᱟᱪᱪᱷᱟ, ᱮᱱᱟᱝ ᱥᱮᱛᱟᱜ ᱜᱮ ᱡᱮ ᱫᱟᱹᱛᱟᱹᱱᱤ ᱫᱟᱹᱛᱟᱹᱱᱤ ᱛᱮ ᱚᱸᱰᱮᱧ ᱪᱟᱞᱟᱣᱮᱱᱟ ᱴᱤᱭᱩᱵᱽᱣᱮᱞ ᱴᱷᱮᱱ, ᱫᱟᱜ ᱫᱚ ᱪᱤᱠᱟᱹᱛᱮ ᱚᱰᱚᱠ ᱮᱱᱟ? ᱦᱮᱸ, ᱛᱚᱵᱮ ᱤᱧ ᱯᱚᱨᱮ ᱚᱸᱰᱮ ᱚᱠᱚᱭ ᱪᱚᱠᱚ ᱠᱩᱞᱩᱯ ᱦᱚᱴᱚ ᱠᱟᱜᱼᱟ, ᱫᱷᱤᱨᱤ ᱠᱚ ᱥᱟᱢᱵᱟᱣ ᱠᱟᱜᱼᱟ, ᱚᱱᱟ ᱵᱟᱝ ᱱᱚᱝᱠᱟᱜ ᱠᱟᱱᱟ᱾ ᱵᱟᱢ ᱞᱟᱹᱭᱮᱜᱼᱟ, ᱵᱟᱹᱧ ᱩᱢᱩᱜ ᱠᱟᱱᱟ ᱤᱧ ᱫᱚ᱾ ᱟᱨ ᱜᱟᱰᱟ ᱫᱟᱜ ᱢᱟ ᱟᱸᱡᱮᱫ ᱧᱚᱜ ᱟᱠᱟᱱᱟ ᱪᱮᱫ? ᱟᱸᱡᱮᱫ ᱟᱠᱟᱱᱟ? ᱦᱳᱭ, ᱱᱤᱛ ᱦᱚᱧ ᱤᱫᱤ ᱢᱮᱭᱟ᱾ ᱦᱮᱸ? ᱟᱞᱚᱢ ᱨᱟᱹᱜᱤ ᱛᱤᱧᱟ᱾ ᱦᱳᱭ, ᱛᱚᱵᱮ ᱴᱷᱤᱠ ᱜᱮᱭᱟ, ᱜᱟᱯᱟ ᱠᱷᱚᱱᱤᱧ ᱮᱢᱚᱜᱼᱟ ᱟᱫᱚ᱾ ᱜᱟᱯᱟ ᱠᱷᱚᱱ ᱞᱟᱹᱭ ᱢᱮᱥᱮ ᱛᱤᱱᱟᱹᱜ ᱮᱢ ᱮᱢᱟᱢ ᱠᱟᱱᱟ? ᱢᱮᱱ ᱠᱟᱛᱷᱟ ᱫᱚ ᱥᱟᱹᱨᱤᱧ ᱞᱟᱹᱭᱮᱜᱼᱟ, ᱱᱚᱣᱟ ᱫᱚ ᱡᱚᱛᱚ ᱦᱚᱲᱟᱜ ᱯᱨᱚᱵᱞᱮᱢ, ᱤᱧᱟᱹᱜ ᱥᱩᱢᱩᱝ ᱫᱚ ᱵᱟᱝ᱾ ᱨᱟᱵᱟᱝ ᱫᱤᱱ ᱫᱚ ᱛᱮᱦᱮᱧ ᱠᱚ ᱩᱢᱩᱜᱼᱟ, ᱜᱟᱯᱟ ᱵᱟᱠᱚ ᱩᱢᱩᱜᱼᱟ, ᱢᱮᱭᱟᱝ ᱠᱚ ᱩᱢᱩᱜᱼᱟ, ᱮᱱᱨᱮᱦᱚᱸ ᱵᱟᱠᱚ ᱩᱢᱩᱜᱼᱟ᱾ ᱦᱮᱸ ᱪᱚ, ᱟᱢ ᱵᱟᱫ ᱠᱟᱛᱮ ᱜᱮ᱾ ᱵᱟᱝᱟ, ᱡᱚᱛᱚ ᱦᱚᱲ ᱜᱮ᱾ ᱠᱟᱨᱚᱱ ᱫᱚ ᱦᱩᱭᱩᱜ ᱠᱟᱱᱟ ᱡᱮ ᱠᱟᱹᱢᱤ ᱟᱹᱰᱤ ᱯᱨᱮᱥᱚᱨ ᱥᱮ, ᱟᱹᱰᱤ ᱜᱟᱱ ᱠᱟᱹᱢᱤ ᱛᱟᱦᱮᱱ ᱠᱟᱱᱟ ᱥᱮ, ᱚᱱᱟ ᱠᱷᱟᱹᱛᱤᱨ ᱠᱟᱹᱴᱤᱡ ᱩᱢ ᱴᱟᱭᱤᱢ ᱠᱚ ᱵᱟᱝ ᱧᱟᱢᱚᱜ ᱠᱟᱱᱟ, ᱵᱩᱡᱷᱟᱹᱣ? ᱚᱱᱟ ᱦᱩᱭᱩᱜ ᱠᱟᱱᱟ ᱠᱟᱛᱷᱟ᱾ ᱩᱢ ᱴᱟᱭᱤᱢ ᱵᱟᱢ ᱧᱟᱢᱮᱜᱼᱟ, 8ᱴᱟ ᱨᱮᱢ ᱵᱮᱨᱮᱫᱼᱟ, ᱪᱤᱠᱟᱹᱢ ᱧᱟᱢᱟ? ᱦᱮᱸ, ᱴᱷᱤᱠ ᱜᱮᱭᱟ᱾ ᱞᱟᱹᱭ ᱢᱮᱥᱮ, ᱛᱤᱱᱟᱹᱜ ᱫᱤᱱ ᱵᱟᱢ ᱩᱢᱩᱜ ᱠᱟᱱᱟ? ᱦᱮᱸ, ᱥᱟᱹᱨᱤ ᱠᱟᱛᱷᱟ ᱫᱤᱱ ᱞᱟᱹᱭ ᱢᱮ᱾ ᱜᱤᱧ ᱩᱢᱩᱜ ᱠᱟᱱᱟ᱾ ᱫᱚᱨᱥᱚᱠ ᱠᱚ ᱞᱟᱹᱭᱟ ᱠᱚ ᱢᱮ, ᱥᱟᱹᱨᱤ ᱠᱟᱛᱷᱟ ᱞᱟᱹᱭ ᱢᱮ᱾ ᱵᱟᱝᱟ, ᱫᱤᱱ ᱜᱤᱧ ᱩᱢᱩᱜ ᱠᱟᱱᱟ᱾ ᱫᱤᱱ ᱫᱚ ᱵᱟᱝ᱾ 5 ᱫᱤᱱ ᱢᱟᱲᱟᱝ ᱨᱮ ᱢᱤᱫ ᱫᱤᱱ ᱵᱟᱹᱧ ᱩᱢ ᱞᱮᱱᱟ, ᱚᱱᱟ ᱥᱩᱴᱤᱝ ᱛᱟᱦᱮᱸ ᱠᱟᱱᱟ ᱥᱮ, ᱵᱟᱹᱨᱯᱟᱫᱟ ᱨᱤᱧ ᱪᱟᱞᱟᱣ ᱞᱮᱱᱟ ᱡᱚᱠᱷᱚᱱ, ᱴᱟᱭᱤᱢ ᱵᱟᱹᱧ ᱧᱟᱢ ᱞᱮᱫᱟ᱾ 5 ᱫᱤᱱ ᱢᱟᱲᱟᱝ ᱨᱮ ᱥᱮ 5 ᱫᱤᱱ ᱵᱟᱢ ᱩᱢ ᱟᱠᱟᱱᱟ? ᱧᱩᱛ ᱨᱤᱧ ᱵᱮᱨᱮᱫ ᱞᱮᱱᱟ, ᱦᱮᱸ? ᱵᱟᱝᱟ, 5 ᱫᱤᱱ ᱢᱟᱲᱟᱝ ᱨᱮ ᱢᱤᱫ ᱫᱤᱱ ᱵᱟᱹᱧ ᱩᱢ ᱟᱠᱟᱱᱟ, ᱛᱮᱦᱮᱧ ᱦᱚᱧ ᱩᱢ ᱟᱠᱟᱱᱟ᱾ ᱦᱚᱞᱟ ᱦᱚᱸ ᱵᱟᱢ ᱩᱢ ᱟᱠᱟᱱᱟ? ᱫᱤᱱ ᱜᱮ, ᱵᱟᱝᱟ, ᱫᱤᱱ ᱜᱤᱧ ᱩᱢᱩᱜ ᱠᱟᱱᱟ, ᱫᱤᱱ ᱜᱮ᱾ ᱴᱷᱤᱠ ᱜᱮᱭᱟ, ᱛᱚᱵᱮ ᱥᱟᱱᱟᱢ ᱠᱚ ᱩᱢ ᱠᱟᱛᱷᱟ ᱫᱚ ᱛᱟᱭᱚᱢ ᱛᱮᱵᱚᱱ ᱨᱚᱯᱚᱲᱟ ᱟᱨ ᱡᱟᱦᱟᱸ ᱛᱤᱥ ᱜᱮ, ᱦᱮᱸ? ᱛᱮᱦᱮᱧ ᱫᱚ ᱩᱢ ᱠᱟᱛᱷᱟ ᱫᱚ ᱟᱫᱚ ᱵᱟᱹᱲᱛᱤ ᱵᱟᱵᱚᱱ ᱨᱚᱯᱚᱲᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱯᱮ ᱧᱮᱯᱮᱞᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾